ᱥᱟᱱᱟᱢ ᱠᱚ ᱡᱚᱦᱟᱨ᱾ ᱤᱧ ᱵᱚᱥᱚᱱᱛᱚ ᱥᱚᱨᱮᱱ ᱟᱨ ᱟᱯᱮ ᱯᱮ ᱧᱮᱞᱮᱫᱼᱟ ᱟᱹᱫᱤᱢ ᱱᱤᱭᱩᱡᱽ᱾ ᱛᱮᱦᱮᱧ ᱢᱤᱱᱟᱹᱧᱟ ᱢᱚᱭᱩᱨᱵᱷᱚᱸᱡᱽ ᱡᱮᱞᱟ ᱨᱮᱱᱟᱝ ᱴᱷᱟᱹᱠᱩᱨᱢᱩᱸᱰᱟᱹ ᱵᱞᱚᱠ ᱵᱷᱤᱢᱠᱩᱸᱰ ᱴᱷᱮᱱ, ᱡᱟᱦᱟᱸ ᱨᱮ ᱪᱮ ᱡᱟᱣᱜᱮ ᱡᱟᱱᱩᱣᱟᱨᱤ 20 ᱦᱤᱞᱳᱜ ᱱᱚᱰᱮ ᱡᱟᱝ ᱵᱟᱦᱟ ᱵᱚᱦᱮᱞ ᱦᱩᱭᱩᱜᱼᱟ᱾ ᱱᱚᱰᱮ ᱞᱟᱠᱷ ᱞᱟᱠᱷ ᱦᱚᱲ ᱠᱚ ᱦᱤᱡᱩᱜᱼᱟ, ᱥᱟᱶᱛᱮ ᱦᱟᱡᱟᱨ ᱦᱟᱡᱟᱨ ᱦᱚᱲᱟᱜ ᱚᱥᱛᱷᱤ ᱵᱟᱝᱢᱟ ᱡᱟᱝ ᱵᱟᱦᱟ ᱱᱚᱣᱟ ᱵᱳᱭᱛᱚᱨᱚᱱᱤ ᱜᱷᱟᱴ ᱨᱮᱠᱚ ᱵᱚᱦᱮᱞᱟ᱾ ᱠᱮᱢᱨᱟᱢᱮᱱ ᱤᱧ ᱫᱮᱠᱷᱟᱣ ᱟᱵᱮᱱᱟ ᱱᱮᱥ ᱱᱚᱜᱼᱚ ᱱᱚᱣᱟ ᱡᱟᱦᱟᱸ ᱪᱤᱛᱟᱹᱨ ᱧᱮᱞᱚᱜ ᱠᱟᱱᱟ, ᱱᱚᱰᱮ ᱜᱟᱯᱟ ᱵᱷᱤᱲ ᱜᱮ ᱵᱷᱤᱲ᱾ ᱱᱚᱰᱮ ᱫᱚ ᱛᱟᱲᱟᱢ ᱞᱟᱹᱜᱤᱫ ᱴᱷᱟᱶ ᱵᱟᱢ ᱧᱟᱢᱟ, ᱪᱮ ᱛᱩᱲᱤ ᱡᱟᱦᱟᱸ ᱠᱚ ᱢᱮᱱᱟ ᱫᱤᱠᱩ ᱛᱮ, ᱛᱩᱲᱤ ᱮᱨ ᱞᱟᱹᱜᱤᱫ ᱦᱚᱸ ᱴᱷᱟᱶ ᱦᱚᱸ ᱵᱟᱝ ᱛᱟᱦᱮᱸ ᱠᱚᱜᱼᱟ᱾ ᱚᱱᱠᱟ ᱢᱤᱫᱴᱟᱝ ᱱᱚᱣᱟ ᱡᱟᱭᱜᱟ ᱨᱮ ᱢᱤᱱᱟᱹᱧᱟ᱾ ᱱᱮᱥ ᱯᱳᱞ ᱡᱟᱦᱟᱸ ᱫᱤᱱ ᱠᱟᱞᱚᱢ ᱟᱱᱠᱚᱢᱯᱞᱤᱴ ᱛᱟᱦᱮᱸ ᱠᱟᱱᱟ, ᱱᱮᱥ ᱠᱚᱢᱯᱞᱤᱴ ᱟᱠᱟᱱᱟ᱾ ᱚᱱᱟ ᱨᱮᱭᱟᱜ ᱵᱷᱤᱡᱩᱣᱟᱞ ᱯᱮ ᱧᱮᱞ ᱫᱟᱲᱮᱭᱟᱜ ᱠᱟᱱᱟ, ᱡᱟᱦᱟᱸ ᱯᱷᱚᱲᱚ ᱨᱮ ᱠᱤ ᱠᱮᱣᱡᱷᱚᱨ ᱯᱟᱥᱴᱟ ᱠᱷᱚᱱ ᱡᱟᱦᱟᱸ ᱟᱹᱪᱩᱨ ᱟᱛᱮ ᱠᱚ ᱦᱤᱡᱩᱜ ᱠᱟᱱ ᱛᱟᱦᱮᱸᱫ, ᱩᱱᱠᱩ ᱰᱟᱭᱨᱮᱠᱴ ᱦᱟᱱᱟ ᱯᱟᱥᱴᱟ ᱨᱮ ᱜᱟᱹᱰᱤ ᱛᱤᱸᱜᱩ ᱠᱟᱛᱮ ᱱᱚᱣᱟ ᱯᱟᱥᱴᱟ ᱠᱚ ᱯᱟᱨᱚᱢ ᱫᱟᱲᱮᱭᱟᱜᱼᱟ ᱟᱨ ᱱᱮᱥᱟᱜ ᱡᱟᱹᱛᱨᱤ ᱨᱮ ᱫᱟᱣ ᱠᱚ ᱤᱫᱤ ᱫᱟᱲᱮᱭᱟᱜᱼᱟ᱾ ᱱᱚᱝᱠᱟᱛᱮ ᱱᱚᱛᱮ ᱯᱮ ᱧᱮᱞ ᱫᱟᱲᱮᱭᱟᱜᱼᱟ, ᱱᱮᱥ ᱡᱚᱛᱚ ᱠᱷᱚᱱ ᱱᱟᱯᱟᱭ ᱫᱷᱟᱨᱟ ᱥᱟᱡᱟᱣ ᱟᱠᱟᱱᱟ᱾ ᱟᱨ ᱜᱟᱯᱟ ᱱᱚᱣᱟ ᱴᱷᱟᱶ ᱯᱩᱨᱟᱹ ᱪᱚᱲᱪᱚᱧᱪᱚᱞ ᱨᱮ ᱛᱟᱦᱮᱱᱟ᱾ ᱱᱚᱜᱼᱚᱭ ᱯᱮ ᱧᱮᱞᱮᱜᱼᱟ, ᱱᱚᱜᱼᱚ ᱱᱚᱝᱠᱟ ᱱᱮᱥᱟᱜ ᱡᱟᱹᱛᱨᱤ ᱡᱟᱦᱟᱸᱭ ᱠᱚ ᱡᱩᱫᱤ ᱵᱟᱯᱮ ᱦᱤᱡᱩᱜ ᱠᱟᱱᱟ, ᱮᱱᱠᱷᱟᱱ ᱱᱮᱥ ᱫᱚ ᱱᱟᱦᱟᱜ ᱟᱹᱰᱤ ᱯᱮ ᱠᱟᱥᱛᱟᱣᱟ᱾ ᱪᱤᱠᱟᱹᱛᱮ? ᱡᱟᱣ ᱠᱷᱚᱱ ᱱᱮᱥ ᱟᱨᱦᱚᱸ ᱟᱹᱰᱤ ᱱᱟᱯᱟᱭ ᱥᱟᱡᱟᱣ ᱥᱟᱯᱲᱟᱣ ᱪᱟᱹᱞᱩ ᱟᱠᱟᱱᱟ᱾ ᱛᱮᱦᱮᱧ ᱱᱚᱣᱟ ᱫᱚ 19 ᱛᱟᱹᱨᱤᱠᱷ, ᱱᱤᱛᱚᱜ ᱥᱚᱢᱚᱭ ᱦᱩᱭᱩᱜ ᱠᱟᱱᱟ 5ᱴᱟ, 5ᱴᱟ 15 ᱨᱮᱭᱟᱜ ᱵᱷᱤᱡᱩᱣᱟᱞ ᱠᱟᱱᱟ᱾ ᱱᱚᱜᱼᱚ ᱱᱚᱝᱠᱟ ᱥᱟᱯᱲᱟᱣ ᱪᱟᱹᱞᱩ ᱟᱠᱟᱱᱟ᱾ ᱱᱩᱠᱩ ᱡᱟᱦᱟᱸ ᱠᱩᱢᱩᱴ ᱠᱚᱲᱟ ᱠᱚ ᱱᱤᱛᱚᱜ ᱜᱟᱰᱟ ᱠᱷᱚᱱ, ᱵᱳᱭᱛᱚᱨᱚᱱᱤ ᱜᱟᱰᱟ ᱠᱷᱚᱱ ᱫᱟᱜ ᱠᱚ ᱟᱹᱜᱩᱭᱮᱫᱼᱟ᱾ ᱟᱨ ᱡᱟᱦᱟᱸ ᱱᱟᱦᱟᱜ ᱚᱸᱰᱮ ᱦᱚᱨᱚ ᱨᱟᱡᱽ ᱢᱮᱱᱟᱭᱟ, ᱡᱟᱦᱟᱸ ᱠᱟᱹᱦᱱᱤ ᱢᱮᱱᱟᱜᱼᱟ ᱚᱛ ᱩᱯᱮᱞ ᱢᱟᱹᱱᱢᱤ ᱥᱤᱨᱡᱚᱱ ᱨᱮᱭᱟᱜ, ᱡᱮ ᱟᱵᱚ ᱫᱷᱟᱹᱨᱛᱤ ᱚᱠᱟ ᱞᱮᱠᱟ ᱥᱤᱨᱡᱚᱱ ᱞᱮᱱᱟ, ᱫᱷᱟᱹᱨᱛᱤ ᱥᱤᱨᱡᱚᱱ ᱞᱮᱱᱟ ᱡᱮ ᱡᱮᱛᱮ ᱵᱮᱲᱮ ᱱᱚᱣᱟ ᱫᱷᱟᱹᱨᱛᱤ ᱵᱮᱱᱟᱜ ᱢᱟᱲᱟᱝ ᱨᱮ ᱯᱩᱨᱟᱹ ᱫᱟᱜ ᱟᱨ ᱫᱟᱜ ᱜᱮ ᱛᱟᱦᱮᱸ ᱠᱟᱱᱟ᱾ ᱱᱚᱣᱟ ᱫᱟᱜ ᱨᱮ ᱢᱟᱹᱱᱢᱤ ᱩᱯᱮᱞ ᱞᱟᱹᱜᱤᱫ ᱡᱮᱛᱮ ᱵᱮᱲᱮ ᱥᱤᱨᱡᱚᱱᱤᱭᱟᱹ ᱪᱮᱥᱴᱟ ᱠᱮᱜᱼᱟ, ᱩᱱ ᱵᱮᱲᱟ ᱨᱮ ᱡᱮᱛᱮ ᱵᱮᱲᱮ ᱫᱟᱜ ᱞᱟᱛᱟᱨ ᱠᱷᱚᱱ ᱠᱚ ᱚᱰᱚᱠᱮᱫ ᱛᱟᱦᱮᱸᱫ ᱦᱟᱥᱟ, ᱩᱱ ᱡᱚᱦᱚᱜ ᱞᱮᱜ ᱠᱟᱱ ᱛᱟᱦᱮᱸᱫ᱾ ᱚᱱᱟ ᱡᱟᱦᱟᱸ ᱚᱛ ᱩᱯᱮᱞ ᱢᱟᱹᱱᱢᱤ ᱥᱤᱨᱡᱚᱱ ᱨᱮᱭᱟᱜ ᱪᱤᱛᱟᱹᱨ ᱦᱚᱨᱚ ᱨᱟᱡᱽ ᱢᱮᱱᱟᱭᱟ, ᱡᱟᱦᱟᱸ ᱢᱟᱨᱟᱝ ᱵᱩᱨᱩ ᱫᱟᱸᱫᱷᱮᱨ ᱢᱮᱱᱟᱜᱼᱟ, ᱚᱱᱟ ᱢᱟᱨᱟᱝ ᱵᱩᱨᱩ ᱫᱟᱸᱫᱷᱮᱨ ᱨᱮ ᱦᱚᱨᱚ ᱨᱟᱡᱽ ᱢᱮᱱᱟᱭᱟ᱾ ᱟᱨ ᱩᱱᱤ ᱦᱚᱨᱚ ᱨᱟᱡᱽ ᱡᱟᱦᱟᱸ ᱫᱟᱜ ᱨᱮ ᱛᱟᱦᱮᱱ ᱫᱚᱨᱠᱟᱨ, ᱚᱱᱟ ᱫᱟᱜ ᱱᱩᱠᱩ ᱠᱚᱲᱟ ᱠᱚ ᱵᱟᱹᱞᱴᱤᱱ ᱛᱮ, ᱴᱤᱬᱟᱹ ᱛᱮ ᱵᱳᱭᱛᱚᱨᱚᱬᱤ ᱜᱟᱰᱟ ᱠᱷᱚᱱ, ᱢᱟᱨᱟᱝ ᱜᱟᱰᱟ ᱠᱷᱚᱱ ᱫᱟᱜ ᱨᱟᱠᱟᱵ ᱠᱟᱛᱮᱫ ᱚᱱᱟ ᱦᱚᱨᱚ ᱨᱟᱡᱽ ᱴᱷᱮᱱ ᱠᱚ ᱫᱩᱞᱮᱜᱼᱟ᱾ ᱚᱱᱟ ᱨᱮᱭᱟᱜ ᱪᱤᱛᱟᱹᱨ ᱦᱚᱸᱧ ᱫᱮᱠᱷᱟᱣ ᱟᱯᱮᱭᱟ᱾ ᱟᱹᱰᱤ ᱡᱳᱨᱥᱳᱨ ᱠᱚ ᱪᱷᱩᱴᱟᱹᱣ ᱟᱠᱟᱱᱟ ᱱᱚᱰᱮ᱾ ᱟᱨ ᱱᱚᱛᱮ ᱡᱟᱦᱟᱸ ᱴᱮᱱᱴ ᱠᱚ ᱢᱟᱨᱟᱣ, ᱩᱱᱠᱩ ᱠᱚᱲᱟ ᱠᱚᱦᱚᱸ ᱠᱚ ᱪᱷᱩᱴᱟᱹᱣ ᱟᱠᱟᱱᱟ ᱛᱚᱛᱚᱞ᱾ ᱡᱚᱛᱚ ᱠᱷᱚᱱ ᱢᱟᱨᱟᱝ ᱠᱟᱛᱷᱟ, ᱛᱮᱦᱮᱧ ᱡᱟᱦᱟᱸ ᱠᱚᱢᱤᱴᱤ ᱠᱚᱲᱟ ᱠᱚᱠᱚ ᱦᱮᱡ ᱟᱠᱟᱱᱟ, ᱩᱱᱠᱩ ᱚᱠᱟ ᱞᱮᱠᱟ ᱦᱟᱞᱚᱛ ᱨᱮᱠᱚ ᱛᱟᱦᱮᱱ ᱠᱟᱱᱟ, ᱠᱮᱢᱮᱨᱟᱢᱮᱱ ᱤᱧ ᱫᱮᱠᱷᱟᱣ ᱦᱚᱪᱚ ᱢᱮᱭᱟ᱾ ᱱᱚᱜᱼᱚ ᱱᱚᱣᱟ ᱡᱟᱦᱟᱸ ᱪᱤᱛᱟᱹᱨ ᱯᱮ ᱧᱮᱞᱮᱜᱼᱟ, ᱢᱤᱫ ᱧᱤᱫᱟᱹ ᱱᱚᱣᱟ ᱥᱤᱥᱤᱨ ᱨᱟᱵᱟᱝ ᱨᱮᱠᱚ ᱛᱟᱦᱮᱱᱟ ᱩᱱᱠᱩ᱾ ᱟᱨ ᱟᱯᱮ ᱠᱚᱣᱟᱜ ᱥᱮᱵᱟ ᱨᱮ ᱟᱯᱮ ᱠᱚ ᱡᱟᱦᱟᱸ ᱞᱮᱠᱟ ᱱᱟᱯᱟᱭ ᱛᱮ ᱦᱮᱡ ᱠᱟᱛᱮ ᱱᱚᱰᱮ ᱡᱟᱝ ᱵᱟᱦᱟ ᱵᱚᱦᱮᱞ ᱠᱟᱛᱮ ᱟᱨ ᱯᱮ ᱚᱲᱟᱜ ᱛᱮᱯᱮ ᱨᱩᱣᱟᱹᱲᱟ, ᱚᱱᱟ ᱞᱟᱹᱜᱤᱫ ᱛᱮ ᱡᱟᱦᱟᱸ ᱛᱤᱱᱟᱹᱜ ᱠᱟᱹᱴᱤᱡ ᱠᱟᱹᱴᱤᱡ ᱠᱚᱲᱟ ᱜᱤᱫᱽᱨᱟᱹ ᱠᱚ ᱱᱚᱰᱮ ᱦᱮᱡ ᱠᱟᱛᱮ ᱢᱤᱫ ᱧᱤᱫᱟᱹ ᱠᱚ ᱵᱟᱥᱟᱝᱜᱟᱜ ᱠᱟᱱᱟ᱾ ᱱᱚᱣᱟ ᱦᱩᱭᱩᱜ ᱠᱟᱱᱟ ᱫᱟᱸᱫᱷᱮ ᱨᱮᱭᱟᱜ ᱪᱤᱛᱟᱹᱨ᱾ ᱜᱟᱯᱟ ᱱᱚᱰᱮ ᱦᱟᱡᱟᱨ ᱦᱟᱡᱟᱨ ᱦᱚᱲ ᱦᱮᱡ ᱠᱟᱛᱮ ᱢᱟᱨᱟᱝ ᱵᱩᱨᱩ ᱴᱷᱮᱱ ᱠᱚ ᱜᱚᱰᱚᱜᱼᱟ ᱠᱚ, ᱡᱚᱦᱟᱨᱚᱜᱼᱟ ᱠᱚ, ᱟᱠᱚᱣᱟᱜ ᱫᱩᱠ ᱢᱟᱨᱟᱝ ᱵᱩᱨᱩ ᱠᱚ ᱞᱟᱹᱭ ᱟᱭᱟ᱾ ᱱᱚᱣᱟ ᱫᱟᱸᱫᱷᱮ ᱨᱮᱭᱟᱜ ᱪᱤᱛᱟᱹᱨ ᱯᱮ ᱧᱮᱞᱮᱜᱼᱟ, ᱚᱸᱰᱮ ᱠᱚᱲᱟ ᱠᱚ ᱪᱷᱩᱴᱟᱹᱣ ᱟᱠᱟᱱᱟ, ᱫᱟᱜ ᱠᱚ ᱯᱮᱨᱮᱡᱮᱜᱼᱟ᱾ ᱚᱸᱰᱮ ᱥᱟᱯᱷᱟ ᱠᱟᱛᱮ ᱱᱟᱦᱟᱜ ᱫᱟᱜ ᱠᱚ ᱯᱮᱨᱮᱡᱮᱜᱼᱟ᱾ ᱯᱚᱯᱩ ᱵᱟᱹᱵᱩ ᱚᱸᱰᱮ ᱯᱩᱨᱟᱹ ᱫᱟᱜ ᱨᱮ ᱮ ᱪᱷᱩᱴᱟᱹᱣ ᱟᱠᱟᱱᱟ᱾ ᱚᱱᱟ ᱡᱟᱦᱟᱸ ᱫᱟᱸᱫᱮᱨ ᱨᱮᱭᱟᱜ ᱡᱟᱦᱟᱸ ᱦᱚᱨᱚ ᱨᱟᱡᱽ ᱢᱮᱱᱟᱭᱟ, ᱚᱸᱰᱮ ᱡᱟᱦᱟᱸ ᱢᱟᱹᱭᱞᱟᱹ ᱠᱚ ᱛᱟᱦᱮᱸ ᱠᱟᱱᱟ, ᱚᱱᱟ ᱠᱚ ᱥᱟᱯᱷᱟ ᱠᱟᱛᱮ ᱚᱸᱰᱮ ᱫᱟᱜ ᱠᱚ ᱯᱮᱨᱮᱡᱟ ᱱᱟᱦᱟᱜ, ᱡᱟᱦᱟᱸ ᱪᱤᱛᱟᱹᱨ ᱠᱚ ᱯᱮ ᱧᱮᱞᱮᱜᱼᱟ᱾ ᱟᱨ ᱵᱟᱨᱦᱮ ᱨᱮᱱᱟᱜ ᱪᱤᱛᱟᱹᱨ ᱫᱮᱠᱷᱟᱣ ᱞᱟᱹᱜᱤᱫ ᱤᱧ ᱢᱮᱛᱟᱭᱟ ᱠᱮᱢᱨᱟᱢᱮᱱ᱾ ᱱᱚᱣᱟ ᱦᱩᱭᱩᱜ ᱠᱟᱱᱟ ᱵᱟᱨᱦᱮ ᱨᱮᱭᱟᱜ ᱪᱤᱛᱟᱹᱨ᱾ ᱱᱚᱰᱮ ᱞᱟᱛᱟᱨ ᱨᱮ ᱢᱮᱴ ᱵᱟᱹᱭᱥᱟᱹᱣ ᱟᱠᱟᱱᱟ, ᱪᱮᱛᱟᱱ ᱨᱮ ᱥᱤᱞᱤᱝ ᱢᱟᱨᱟᱣ ᱟᱠᱟᱱᱟ᱾ ᱟᱨ ᱱᱚᱣᱟ ᱡᱚᱡᱚᱢ ᱯᱟᱥᱴᱟ ᱱᱚᱰᱮ ᱡᱟᱦᱟᱸ ᱢᱟᱹᱱᱟᱱ ᱯᱮᱲᱟ ᱠᱚᱠᱚ ᱦᱤᱡᱩᱜᱼᱟ, ᱪᱮ ᱱᱚᱰᱮ ᱡᱟᱦᱟᱸ ᱜᱟᱹᱠᱷᱩᱲᱤᱭᱟᱹ ᱜᱚᱢᱠᱮ ᱠᱚᱠᱚ ᱦᱤᱡᱩᱜᱼᱟ, ᱩᱱᱠᱩ ᱵᱟᱠᱷᱨᱟ ᱢᱤᱫ ᱯᱮᱱᱰᱮᱞ ᱛᱮᱭᱟᱨ ᱟᱠᱟᱱᱟ᱾ ᱠᱮᱢᱨᱟᱢᱮᱱ ᱤᱧ ᱢᱮᱛᱟᱢᱟ, ᱪᱤᱛᱟᱹᱨ ᱚᱱᱟ ᱨᱮᱭᱟᱜ ᱫᱮᱠᱷᱟᱣ ᱧᱚᱜ, ᱯᱮᱱᱰᱮᱞ ᱨᱮᱭᱟᱜ᱾ ᱟᱹᱣᱨᱤ ᱠᱟᱹᱢᱤ ᱪᱟᱵᱟᱜᱼᱟ, ᱚᱱᱟ ᱨᱮᱭᱟᱜ ᱠᱟᱹᱢᱤ ᱦᱚᱸ ᱞᱟᱦᱟ ᱟᱠᱟᱱᱟ᱾ ᱱᱮᱥ ᱡᱚᱛᱚ ᱠᱷᱚᱱ ᱱᱟᱯᱟᱭ ᱱᱚᱣᱟ ᱴᱷᱟᱶ ᱨᱮ ᱡᱟᱦᱟᱸ ᱧᱮᱞ ᱡᱚᱝ ᱞᱮᱠᱟ ᱦᱩᱭᱩᱜᱼᱟ, ᱚᱱᱟ ᱧᱮᱞᱚᱜ ᱠᱟᱱᱟ ᱛᱮᱦᱮᱧ ᱠᱷᱚᱱ ᱜᱮ᱾ ᱪᱤᱠᱟᱹᱛᱮ ᱟᱨᱦᱚᱸ ᱠᱟᱹᱢᱤ ᱵᱟᱹᱠᱤ ᱢᱮᱱᱟᱜᱼᱟ, ᱫᱟᱸᱫᱷᱮ ᱨᱮ ᱡᱟᱦᱟᱸ ᱵᱟᱦᱟ ᱛᱮ ᱥᱟᱡᱟᱜᱼᱟ, ᱚᱱᱟ ᱦᱚᱸ ᱟᱹᱣᱨᱤ ᱦᱤᱡᱩᱜᱼᱟ᱾ ᱪᱮᱫ ᱵᱤᱱ ᱞᱟᱹᱭᱟ ᱜᱚᱢᱠᱮ, ᱱᱮᱥ ᱪᱮᱫ ᱞᱮᱠᱟ ᱵᱩᱡᱷᱟᱹᱜ ᱠᱟᱱᱟ? ᱱᱮᱥ ᱡᱚᱛᱚ ᱠᱷᱚᱱᱟᱜ ᱡᱚᱛᱚ ᱟᱹᱰᱤ ᱱᱟᱯᱟᱭ ᱵᱩᱡᱷᱟᱹᱜ ᱠᱟᱱᱟ ᱱᱮᱥ ᱫᱚ᱾ ᱟᱨ ᱯᱟᱞᱮᱱ ᱫᱤᱥᱚᱢ ᱦᱚᱲ ᱠᱚ ᱢᱮᱱ ᱜᱮᱭᱟ ᱱᱟᱦᱟᱜ ᱵᱮᱥ ᱜᱮ ᱢᱮᱱᱛᱮ᱾ ᱱᱟᱯᱟᱭ ᱜᱮ ᱵᱩᱡᱷᱟᱹᱜ ᱠᱟᱱᱟ? ᱟᱹᱰᱤ ᱱᱟᱯᱟᱭ᱾ ᱪᱮᱫ ᱞᱮᱠᱟ ᱛᱮᱦᱮᱧ ᱠᱷᱚᱱ ᱱᱚᱛᱮ ᱨᱮ ᱛᱟᱦᱮᱱ ᱥᱟᱱᱟ ᱠᱟᱱᱟ ᱥᱮ ᱱᱚᱣᱟ ᱯᱚᱨᱤᱵᱮᱥ ᱧᱮᱞᱛᱮ? ᱱᱚᱰᱮ ᱠᱷᱚᱱᱟᱜ ᱪᱟᱞᱟᱜ ᱜᱮ ᱵᱟᱭ ᱥᱟᱱᱟ ᱠᱟᱱᱟ, ᱩᱱᱟᱹᱜ ᱱᱟᱯᱟᱭ ᱵᱩᱡᱷᱟᱹᱜ ᱠᱟᱱᱟ ᱛᱮᱦᱮᱧ ᱫᱚ᱾ ᱟᱸᱡᱚᱢ ᱠᱮᱜᱼᱟ ᱯᱮ ᱚᱠᱟ ᱞᱮᱠᱟ ᱵᱩᱡᱷᱟᱹᱜ ᱠᱟᱱᱟ ᱱᱚᱣᱟ ᱯᱚᱨᱤᱵᱮᱥ ᱧᱮᱞᱛᱮ? ᱡᱟᱦᱟᱸ ᱜᱮ ᱨᱟᱵᱟᱝ ᱦᱩᱭᱮᱱ, ᱥᱤᱥᱤᱨ ᱦᱩᱭᱮᱱ, ᱱᱚᱣᱟ ᱴᱷᱟᱶ ᱨᱮ ᱛᱟᱦᱮᱸ ᱠᱟᱛᱮᱫ ᱜᱚᱴᱟ ᱧᱤᱫᱟᱹᱧ ᱟᱸᱜᱟᱭᱟ ᱢᱮᱱᱛᱮ ᱦᱚᱸ ᱚᱱᱠᱟ ᱦᱚᱸ ᱟᱹᱭᱠᱟᱹᱜ ᱠᱟᱱᱟ᱾ ᱛᱚᱵᱮ ᱡᱟᱦᱟᱸᱭ ᱠᱚ ᱱᱤᱛ ᱫᱷᱟᱹᱨᱤᱡ ᱛᱮ ᱵᱟᱯᱮ ᱩᱭᱦᱟᱹᱨ ᱟᱠᱟᱫ ᱜᱟᱯᱟ ᱞᱮ ᱥᱮᱴᱮᱨᱚᱜᱼᱟ ᱢᱮᱱᱛᱮ, ᱟᱹᱰᱤ ᱩᱥᱟᱹᱨᱟ ᱟᱯᱮ ᱵᱮᱵᱚᱥᱛᱷᱟ ᱠᱟᱛᱮ ᱱᱚᱣᱟ ᱴᱷᱟᱶ ᱛᱮ ᱦᱤᱡᱩᱜ ᱯᱮ, ᱵᱟᱝᱠᱷᱟᱱ ᱱᱮᱥᱟᱜ ᱱᱚᱣᱟ 2023 ᱥᱟᱞ ᱨᱮᱭᱟᱜ ᱡᱟᱹᱛᱨᱤ, ᱵᱷᱤᱢᱠᱩᱸᱰ ᱡᱟᱹᱛᱨᱤ ᱟᱯᱮ ᱵᱟᱯᱮ ᱧᱮᱞ ᱫᱟᱲᱮᱭᱟᱜᱼᱟ, ᱚᱱᱟᱛᱮ ᱛᱟᱭᱚᱢ ᱛᱮᱯᱮ ᱠᱟᱥᱛᱟᱣᱟ᱾ ᱛᱮᱦᱮᱧᱟᱜ ᱱᱚᱣᱟ ᱢᱟᱨᱟᱝ ᱵᱩᱨᱩ ᱫᱟᱸᱫᱷᱮᱨ ᱪᱚᱴ ᱠᱷᱚᱱ ᱠᱮᱢᱨᱟᱢᱮᱱ ᱫᱤᱯᱩ ᱥᱚᱨᱮᱱ ᱥᱟᱶ ᱤᱧ ᱵᱚᱥᱚᱱᱛᱚ ᱥᱚᱨᱮᱱ, ᱟᱹᱫᱤᱢ ᱱᱤᱭᱩᱡᱽ᱾